ᱱᱤᱛᱚᱜ ᱫᱚ ᱵᱟᱲᱜᱮ ᱥᱮᱫ ᱞᱤᱧ ᱫᱟᱬᱟ ᱵᱟᱲᱟᱭ ᱠᱟᱱᱟ᱾ ᱟᱹᱞᱤᱧᱟᱜ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱰᱷᱮᱨ ᱢᱟᱫ ᱫᱟᱨᱮ᱾ ᱦᱮᱞᱳ, ᱦᱟᱭ, ᱡᱚᱛᱚ ᱠᱚᱜᱮ ᱡᱚᱦᱟᱨ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱨ ᱱᱤᱛᱚᱜ ᱫᱚ ᱫᱟᱠᱟ ᱠᱚᱞᱮ ᱡᱚᱢ ᱵᱟᱲᱟ ᱠᱮᱜᱼᱟ᱾ ᱱᱤᱛᱚᱜ ᱫᱚ ᱱᱟᱦᱟᱜ ᱞᱮ ᱪᱟᱞᱟᱜᱼᱟ ᱵᱤᱨ ᱫᱟᱬᱟᱱ᱾ ᱟᱞᱮ ᱥᱮᱫ ᱢᱟ ᱟᱹᱰᱤ ᱡᱳᱨ ᱦᱟᱹᱛᱤ ᱠᱚᱠᱚ ᱦᱤᱡᱩᱜᱼᱟ, ᱵᱤᱨ ᱥᱩᱠᱨᱤ ᱠᱚ ᱟᱹᱰᱤ ᱡᱳᱨ ᱠᱚ ᱦᱤᱡᱩᱜᱼᱟ᱾ ᱱᱚᱛᱮ ᱨᱮ ᱦᱮᱡ ᱠᱟᱛᱮ ᱚᱠᱟ ᱠᱚᱨᱮ ᱠᱚ ᱫᱟᱬᱟᱱᱟ, ᱚᱠᱟ ᱠᱚᱨᱮ ᱫᱚ ᱵᱟᱝᱟ, ᱚᱠᱟ ᱠᱚᱨᱮ ᱫᱟᱜ ᱠᱚ ᱧᱩᱭᱟ, ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ᱾ ᱟᱨ ᱟᱹᱭᱩᱵ ᱵᱮᱲᱟ ᱢᱟ ᱟᱞᱮ ᱥᱮᱫ ᱟᱹᱰᱤ ᱡᱳᱨ ᱵᱚᱨᱚ ᱵᱩᱡᱷᱟᱹᱜᱼᱟ, ᱵᱤᱨ ᱦᱚᱸ ᱥᱩᱨ ᱜᱮᱭᱟ ᱟᱨ ᱦᱟᱹᱛᱤ ᱠᱚ ᱟᱹᱰᱤ ᱞᱚᱜᱚᱱ ᱠᱚ ᱥᱮᱴᱮᱨᱚᱜᱼᱟ ᱟᱞᱮᱭᱟᱜ ᱵᱟᱲᱜᱮ ᱛᱮ᱾ ᱟᱫᱚ ᱛᱮᱦᱮᱧ ᱫᱚ ᱱᱟᱦᱟᱜ ᱚᱱᱛᱮ ᱜᱮ ᱫᱟᱬᱟᱱ ᱞᱤᱧ ᱤᱫᱤ ᱯᱮᱭᱟ᱾ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ, ᱮᱱᱠᱷᱟᱱ ᱟᱞᱮ ᱥᱮᱫᱟᱜ ᱵᱤᱨ ᱵᱮᱥ ᱫᱷᱟᱨᱟ ᱯᱮ ᱧᱮᱞᱟ, ᱪᱮᱫ ᱞᱮᱠᱟ ᱟᱞᱮ ᱥᱮᱫᱟᱜ ᱵᱤᱨ᱾ ᱵᱚᱨᱚ ᱵᱚᱨᱚ ᱜᱮ ᱵᱩᱡᱷᱟᱹᱜ ᱠᱟᱱᱟ ᱵᱤᱨ ᱥᱮᱱ ᱪᱟᱞᱟᱜ ᱞᱟᱹᱜᱤᱫ ᱦᱚᱸ᱾ ᱮᱱᱛᱮ ᱨᱮᱦᱚᱸ ᱟᱯᱮ ᱠᱚ ᱵᱷᱤᱰᱤᱭᱳ ᱫᱮᱠᱷᱟᱣ ᱵᱟᱠᱷᱨᱟ ᱞᱤᱧ ᱪᱟᱞᱟᱜ ᱠᱟᱱᱟ ᱵᱤᱨ ᱥᱮᱫ᱾ ᱫᱮᱞᱟ ᱛᱚᱵᱮ ᱵᱚ ᱪᱟᱞᱟᱣ ᱞᱮᱱ ᱜᱮ᱾ ᱱᱤᱛᱚᱜ ᱫᱚᱞᱮ ᱦᱮᱡ ᱟᱠᱟᱱᱟ ᱪᱮᱫ ᱠᱚ? ᱢᱟᱛᱠᱚᱢ ᱦᱟᱞᱟᱝ᱾ ᱢᱟᱛᱠᱚᱢ ᱦᱟᱞᱟᱝ ᱞᱮ ᱦᱮᱡ ᱟᱠᱟᱱᱟ᱾ ᱴᱩᱯᱞᱟᱹᱜ ᱠᱚ ᱛᱟᱞᱮ ᱫᱚ ᱚᱠᱟᱨᱮ ᱛᱟᱨ? ᱱᱚᱜᱼᱚ ᱱᱚᱰᱮ ᱪᱮᱬᱮ ᱛᱩᱠᱟᱹ᱾ ᱱᱚᱰᱮ ᱪᱮᱬᱮ ᱠᱚ ᱛᱩᱠᱟᱹ ᱟᱠᱟᱫ᱾ ᱱᱚᱜᱼᱚᱭ ᱞᱤᱧ ᱫᱚ ᱪᱮᱬᱮ ᱵᱟᱥᱟ᱾ ᱧᱮᱞ ᱴᱷᱤᱠᱟᱹᱜ ᱠᱟᱱᱟ ᱥᱮ ᱵᱟᱝᱟ? ᱪᱮᱬᱮ ᱵᱟᱥᱟ᱾ ᱚᱱᱟ ᱢᱟᱫ ᱫᱟᱨᱮ ᱜᱚᱡ ᱮᱱ ᱛᱟᱞᱮᱭᱟ ᱱᱚᱜᱼᱚᱭ ᱛᱚᱨᱟ᱾ ᱱᱚᱰᱮ ᱡᱩᱫᱤ ᱥᱮᱸᱜᱮᱞ ᱞᱟᱜᱟᱣ ᱟᱠᱟᱱᱟ, ᱢᱮᱱᱠᱷᱟᱱ ᱟᱹᱰᱤ ᱵᱟᱭ ᱤᱬᱤᱡᱚᱜᱼᱟ᱾ ᱡᱟᱹᱱᱩᱢ ᱢᱟᱫ ᱛᱟᱞᱮ ᱜᱚᱡ ᱮᱱᱟ᱾ ᱱᱚᱜᱼᱚᱭ ᱥᱟᱠᱟᱢ ᱠᱚ ᱧᱩᱨ ᱪᱟᱵᱟ ᱟᱠᱟᱱᱟ ᱡᱚᱛᱚ ᱫᱟᱨᱮ ᱨᱮᱱᱟᱜ᱾ ᱚᱱᱛᱮ ᱨᱮ ᱚᱠᱚᱭ ᱪᱚ ᱢᱮᱱᱟᱭᱟ᱾ ᱟᱨ ᱱᱚᱜᱼᱚᱭ ᱛᱚᱨᱟ ᱯᱮ ᱧᱮᱞᱮᱫᱼᱟ, ᱛᱟᱨᱚᱵ ᱵᱟᱦᱟ ᱡᱚ ᱜᱚᱫ ᱟᱠᱟᱱᱟ ᱱᱚᱜᱼᱚᱭ ᱠᱟᱹᱴᱤᱡ ᱠᱟᱹᱴᱤᱡ᱾ ᱛᱟᱨᱚᱵ ᱡᱚ ᱠᱟᱹᱴᱤᱡ ᱠᱟᱹᱴᱤᱡ ᱡᱚ ᱠᱟᱱᱟ᱾ ᱱᱚᱜᱼᱚᱭ ᱛᱚᱨᱟ᱾ ᱛᱟᱨᱚᱵ ᱡᱚ ᱠᱟᱱ ᱛᱟᱞᱮᱭᱟ᱾ ᱟᱨ ᱱᱚᱜᱼᱚ ᱱᱚᱰᱮ ᱩᱞ ᱡᱚ ᱠᱟᱱᱟ, ᱩᱞ ᱫᱟᱨᱮ ᱨᱮ ᱱᱚᱜᱼᱚᱭ ᱛᱤᱱᱟᱹᱜ ᱫᱟᱨᱮ ᱩᱞ ᱡᱚ ᱠᱟᱱ ᱛᱟᱞᱮᱭᱟ, ᱱᱚᱜᱼᱚᱭ ᱠᱟᱹᱴᱤᱡ ᱠᱟᱹᱴᱤᱡ᱾ ᱱᱤᱛᱚᱜ ᱫᱚ ᱱᱚᱜᱼᱚᱭ ᱵᱤᱨ ᱵᱷᱤᱛᱤᱨ ᱞᱮ ᱵᱚᱞᱚ ᱟᱠᱟᱱᱟ, ᱥᱮᱴᱮᱨ ᱠᱟᱱᱟᱞᱮ ᱵᱤᱨ ᱵᱷᱤᱛᱤᱨ ᱜᱟᱡᱟᱲ᱾ ᱡᱟᱹᱥᱛᱤ ᱢᱟᱨᱟᱝ ᱥᱟᱨᱡᱚᱢ ᱫᱟᱨᱮ᱾ ᱡᱚᱛᱚ ᱜᱮᱛᱚ ᱥᱟᱨᱡᱚᱢ ᱫᱟᱨᱮ, ᱢᱮᱠᱥᱤᱢᱟᱢ ᱥᱟᱨᱡᱚᱢ ᱫᱟᱨᱮ ᱢᱮᱱᱟᱜᱼᱟ᱾ ᱛᱟᱭᱱᱚᱢ ᱨᱮ ᱚᱠᱚᱭ ᱢᱮᱱᱟᱭᱟ? ᱩᱱᱤ ᱫᱚ ᱚᱠᱚᱭ ᱠᱟᱱᱟᱭ? ᱚᱠᱚᱭ ᱜᱤᱫᱽᱨᱟᱹ? ᱟᱦᱟ, ᱡᱟᱹᱱᱩᱢ ᱨᱤᱧ ᱨᱟᱯᱟᱣᱮᱱᱟ᱾ ᱧᱮᱞ ᱧᱮᱞ ᱛᱮ ᱪᱟᱞᱟᱜ ᱵᱚᱱ᱾ ᱟᱨ ᱤᱧ ᱦᱚᱸ ᱥᱤᱛᱩᱝ ᱠᱤᱫᱤᱧᱟ, ᱥᱤᱛᱩᱝ ᱠᱷᱟᱹᱛᱤᱨ ᱛᱤᱧ ᱴᱩᱴᱩᱨᱤ ᱩᱛᱟᱹᱨ ᱮᱱᱟ᱾ ᱟᱢ ᱮᱱᱟᱝ ᱟᱹᱜᱩᱧ ᱞᱟᱹᱭ ᱛᱟᱨᱟᱢ ᱠᱟᱱ ᱛᱟᱦᱮᱸᱫ ᱜᱟᱢᱪᱷᱟ ᱴᱩᱴᱩᱨᱤ ᱞᱟᱹᱜᱤᱫ᱾ ᱦᱮᱸ, ᱟᱧᱪᱟᱨ ᱢᱮᱱᱟᱜᱼᱟ, ᱟᱧᱪᱟᱨ ᱠᱷᱟᱱ ᱦᱩᱭᱩᱜᱼᱟ᱾ ᱱᱮᱛᱟᱨ ᱰᱟᱦᱟᱨ ᱰᱟᱦᱟᱨ ᱛᱮᱞᱮ ᱢᱚᱰᱷᱟ ᱟᱠᱟᱱᱟ ᱵᱷᱤᱛᱤᱨ ᱥᱮᱱ᱾ ᱵᱷᱤᱛᱤᱨ ᱨᱮ ᱜᱟᱹᱰᱭᱟᱹ ᱢᱮᱱᱟᱜᱼᱟ, ᱚᱱᱟ ᱜᱟᱹᱰᱭᱟᱹ ᱠᱚᱞᱮ ᱫᱟᱬᱟ ᱫᱟᱨᱟ ᱧᱚᱜᱟ᱾ ᱫᱟᱜ ᱪᱟᱵᱟ ᱠᱚᱜᱼᱟ ᱪᱮ? ᱵᱤᱨ ᱵᱷᱤᱛᱤᱨ ᱨᱮ ᱢᱟᱨᱟᱝ ᱜᱟᱹᱰᱭᱟᱹ ᱢᱮᱱᱟᱜᱼᱟ, ᱫᱟᱜ ᱫᱚ ᱟᱸᱡᱮᱫ ᱠᱚᱜᱼᱟ ᱱᱮᱛᱟᱨ᱾ ᱢᱟᱹᱭ ᱜᱤᱫᱽᱨᱟᱹ ᱛᱟᱞᱮ ᱢᱟᱲᱟᱝ ᱠᱟᱱᱟᱭ᱾ ᱛᱟᱨᱚᱵ ᱫᱚ ᱱᱮᱥᱚᱜ ᱫᱚ ᱵᱟᱭ ᱡᱚ ᱠᱟᱱᱟ ᱱᱚᱣᱟ ᱫᱟᱨᱮ ᱠᱚᱨᱮ ᱫᱚ᱾ ᱡᱚᱜᱼᱟ ᱱᱟᱦᱟᱜ᱾ ᱱᱚᱜᱼᱚ ᱱᱚᱣᱟ ᱫᱟᱨᱮ ᱫᱚ ᱛᱟᱨᱚᱵ ᱟᱹᱣᱨᱤᱭᱟᱜᱼᱟ, ᱥᱟᱠᱟᱢ ᱜᱮ ᱟᱹᱣᱨᱤ ᱧᱩᱨ ᱪᱟᱵᱟᱜᱼᱟ ᱟᱨ ᱚᱠᱟᱨᱮ ᱡᱚᱜᱼᱟ᱾ ᱵᱟᱦᱟᱜᱼᱟ᱾ ᱱᱚᱜᱼᱚᱭ ᱛᱚᱨᱟ ᱛᱤᱱᱟᱹᱜ ᱫᱟᱨᱮ, ᱫᱟᱨᱮ ᱧᱮᱞ ᱛᱟᱵᱚᱱ ᱯᱮ᱾ ᱟᱨ ᱱᱚᱛᱮ ᱨᱮᱫᱚ ᱥᱮᱸᱜᱮᱞ ᱠᱚ ᱞᱟᱜᱟᱣ ᱞᱮᱫᱼᱟ ᱡᱮᱱᱚ, ᱱᱚᱜᱼᱚᱭ ᱛᱚᱨᱟ ᱞᱚ ᱠᱟᱱᱟ ᱜᱚᱴᱟ᱾ ᱱᱚᱛᱮ ᱨᱮ ᱛᱤᱱᱟᱹᱜ ᱩᱥᱩᱞ ᱩᱥᱩᱞ ᱦᱟᱹᱨᱤᱡ ᱞᱚ ᱠᱟᱱᱟ ᱫᱟᱨᱮ ᱠᱚ᱾ ᱛᱤᱱᱟᱹᱜ ᱢᱟᱨᱟᱝ ᱢᱟᱨᱟᱝ ᱫᱟᱨᱮ ᱜᱚᱴᱟ ᱜᱮ ᱯᱮᱨᱮᱡ ᱟᱠᱟᱱᱟ᱾ ᱚᱠᱚᱭ ᱦᱚᱲ ᱠᱚ ᱛᱟᱨ ᱠᱚ ᱟᱛᱟᱨᱟᱫᱼᱟ, ᱵᱟᱠᱷᱟᱱ ᱟᱹᱰᱤ ᱪᱮᱦᱨᱟ ᱱᱚᱣᱟ ᱫᱚ ᱯᱩᱨᱟᱹ ᱜᱟᱡᱟᱲ ᱜᱮ ᱵᱩᱡᱷᱟᱹᱜ ᱛᱟᱦᱮᱱᱟ᱾ ᱱᱤᱛᱚᱜ ᱫᱚᱞᱮ ᱥᱮᱴᱮᱨ ᱟᱠᱟᱱᱟ ᱵᱤᱨ ᱛᱟᱞᱟ, ᱯᱩᱨᱟᱹ ᱱᱚᱣᱟ ᱫᱚ ᱛᱟᱞᱟᱨᱮ ᱜᱟᱹᱰᱭᱟᱹ ᱛᱟᱦᱮᱸ ᱠᱟᱱᱟ᱾ ᱱᱚᱣᱟ ᱫᱚ ᱜᱟᱹᱰᱭᱟᱹ ᱢᱮᱱᱟᱜ ᱜᱮᱭᱟ ᱡᱮ, ᱟᱫᱚ ᱫᱟᱜ ᱫᱚ ᱵᱟᱹᱱᱩᱜ, ᱟᱸᱡᱮᱫ, ᱥᱤᱛᱩᱝ ᱴᱷᱩᱭᱩ ᱴᱷᱩᱭᱩ ᱛᱮ ᱟᱸᱡᱮᱫ ᱮᱱᱟ᱾ ᱱᱚᱜᱼᱚᱭ ᱛᱚ ᱵᱤᱨ ᱠᱷᱚᱱ ᱡᱟᱦᱟᱱ ᱡᱤᱱᱤᱥᱮᱢ ᱤᱫᱤ ᱠᱷᱟᱱ ᱫᱚ ᱱᱚᱝᱠᱟ ᱛᱚᱞ ᱧᱚᱜ ᱠᱟᱛᱮᱫ ᱤᱫᱤ ᱢᱮ᱾ ᱥᱟᱠᱟᱢᱮᱢ ᱤᱫᱤ ᱨᱮᱦᱚᱸ ᱛᱚᱞ ᱢᱮ, ᱟᱨ ᱫᱟᱹᱛᱟᱹᱱᱤᱢ ᱤᱫᱤ ᱨᱮᱦᱚᱸ ᱛᱚᱞ ᱢᱮ, ᱥᱟᱦᱟᱱ ᱤᱫᱤ ᱨᱮᱦᱚᱸ ᱛᱚᱞ ᱠᱟᱛᱮᱫ ᱤᱫᱤ ᱢᱮ᱾ ᱟᱨ ᱵᱟᱠᱷᱟᱱ ᱵᱚᱸᱜᱟ ᱵᱩᱨᱩ ᱠᱚᱠᱚ ᱯᱟᱸᱡᱟ ᱢᱮᱭᱟ ᱵᱤᱨ ᱨᱮᱱ᱾ ᱛᱚᱞᱮᱫ ᱛᱟᱹᱞᱤᱧᱟ ᱠᱚ᱾ ᱫᱟᱹᱛᱟᱹᱱᱤ ᱟᱹᱰᱤ ᱰᱷᱮᱨ ᱠᱤᱱ ᱯᱮᱴᱮᱡ ᱜᱚᱫ ᱠᱟᱜᱼᱟ, ᱛᱚᱞᱮᱫᱼᱟ ᱠᱤᱱ᱾ ᱛᱤᱱᱟᱹᱜ ᱜᱮ ᱱᱚᱛᱮ ᱵᱤᱨ ᱥᱩᱨ ᱦᱚᱲ ᱫᱚ ᱨᱚᱠᱟ ᱨᱚᱠᱟ ᱫᱟᱹᱛᱟᱹᱱᱤ, ᱟᱨ ᱤᱫᱤ ᱠᱟᱛᱮᱢ ᱨᱚᱦᱚᱲᱟ ᱪᱤᱠᱟᱹ ᱫᱚ? ᱚᱱᱟ ᱠᱷᱟᱹᱛᱤᱨ᱾ ᱜᱟᱹᱰᱤ ᱛᱮᱠᱤᱱ ᱪᱟᱞᱟᱣᱱᱟ ᱵᱟᱨ ᱦᱚᱲ᱾ ᱱᱤᱛᱚᱜ ᱫᱚ ᱵᱤᱨ ᱠᱷᱚᱱ ᱞᱮ ᱩᱰᱩᱠ ᱦᱮᱡ ᱮᱱᱟ᱾ ᱱᱚᱣᱟ ᱫᱚ ᱵᱟᱹᱫᱽ ᱢᱩᱪᱟᱹᱫ ᱨᱮ ᱛᱟᱞᱮ ᱜᱟᱹᱰᱭᱟᱹ ᱢᱤᱫᱴᱮᱱ ᱢᱮᱱᱟᱜᱼᱟ, ᱵᱟᱹᱫᱽ ᱢᱩᱪᱟᱹᱫ ᱜᱟᱹᱰᱭᱟᱹ ᱱᱚᱣᱟ ᱫᱚᱞᱮ ᱞᱟᱹᱭᱟ᱾ ᱚᱱᱛᱮ ᱨᱮᱞᱮ ᱥᱮᱴᱮᱨᱚᱜ ᱠᱟᱱᱟ᱾ ᱚᱱᱟ ᱞᱟᱛᱟᱨ ᱨᱮᱫᱚ ᱵᱟᱹᱫᱽ ᱜᱮ, ᱟᱫᱚ ᱦᱟᱱᱛᱮ ᱛᱮ ᱪᱟᱹᱞᱩᱭᱮᱱᱟ᱾ ᱟᱨ ᱱᱚᱛᱮ ᱫᱚ ᱵᱤᱨ ᱜᱟᱡᱟᱲ᱾ ᱛᱤᱨᱤᱞ ᱡᱚ ᱠᱟᱱᱟ ᱵᱟᱝ, ᱡᱚ ᱪᱟᱵᱟᱭᱮᱱ ᱜᱮᱭᱟ᱾ ᱱᱚᱜᱼᱚ ᱱᱚᱣᱟ ᱡᱟᱹᱥᱛᱤ ᱡᱚᱜ ᱛᱟᱦᱮᱱᱟ, ᱡᱚ ᱪᱟᱵᱟᱭᱮᱱᱟ ᱱᱮᱛᱟᱨ᱾ ᱱᱚᱣᱟ ᱜᱤᱫᱽᱨᱟᱹ ᱨᱮᱫᱚ ᱱᱚᱣᱟ ᱡᱚᱢ ᱞᱮ ᱦᱤᱡᱩᱜ ᱛᱟᱦᱮᱸᱫ, ᱛᱤᱨᱤᱞ ᱡᱚᱢ ᱱᱚᱰᱮᱱᱟᱜ᱾ ᱪᱟᱵᱟᱭᱮᱱᱟ, ᱦᱟᱲᱟᱢ ᱦᱟᱲᱟᱢ ᱤᱫᱤᱭᱮᱱᱟ ᱫᱟᱨᱮ᱾ ᱟᱫᱚ ᱫᱟᱜ ᱧᱩ ᱵᱤᱱ ᱟᱬᱜᱚ ᱩᱛᱟᱹᱨᱚᱜᱼᱟ᱾ ᱫᱟᱜ ᱫᱚ ᱠᱟᱹᱡ ᱫᱷᱟᱨᱟ ᱜᱮ ᱢᱮᱱᱟᱜᱼᱟ᱾ ᱦᱮᱸ? ᱚᱠᱚᱭ ᱨᱤᱱᱤᱡ ᱪᱤᱞᱤ ᱵᱤᱧ? ᱟᱨ ᱵᱤᱧ, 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 ᱵᱤᱧ ᱠᱤᱱ ᱧᱮᱞᱟᱢ ᱠᱟᱫᱮᱭᱟ᱾ और ये देखिए, स्टेयर्स। ᱪᱮᱫ ᱞᱮᱠᱟᱭ ᱛᱟᱲᱟᱢ ᱟᱠᱟᱫ ᱛᱟᱞᱮᱭᱟ ᱥᱤᱛᱩᱝ ᱨᱮ᱾ ᱥᱤᱛᱩᱝ ᱨᱮ ᱚᱠᱟ ᱥᱮᱫ ᱮᱢ ᱫᱟᱬᱟᱱ ᱠᱟᱱᱟ? ᱢᱟᱛᱠᱚᱢ᱾ ᱯᱟᱹᱦᱤᱞ ᱢᱟ ᱨᱮᱯᱮᱡ ᱞᱮᱠᱟ ᱡᱚᱢ ᱦᱩᱭᱩᱜᱼᱟ᱾ ᱦᱮᱞᱳ ᱵᱟᱹᱵᱩ, ᱮ ᱵᱟᱹᱵᱩ᱾ ᱛᱮᱨᱮ ᱢᱟᱛᱠᱚᱢ ᱠᱚ ᱦᱟᱞᱟᱝᱮᱫ ᱛᱟᱞᱮᱭᱟ᱾ ᱟᱞᱮ ᱦᱚᱸᱞᱮ ᱪᱟᱞᱟᱜᱼᱟ, ᱦᱟᱞᱟᱝ ᱟᱞᱮ᱾ ᱛᱤᱱᱟᱹᱜ ᱫᱷᱟᱹᱨᱤᱡ ᱧᱩᱨᱩ ᱠᱟᱱᱟ, ᱵᱟᱵᱟ ᱨᱮ᱾ ᱚᱱᱛᱮ ᱨᱮ ᱢᱟᱢᱚᱭ ᱦᱟᱞᱟᱝᱮᱫᱼᱟ, ᱢᱟᱢᱚ᱾ ᱱᱚᱛᱮ ᱫᱚ ᱵᱤᱨ ᱛᱟᱞᱮ ᱢᱮᱱᱟᱜᱼᱟ᱾ ᱟᱨ ᱱᱚᱰᱮ ᱫᱚ ᱱᱚᱜᱼᱚ ᱱᱟ ᱫᱚᱞᱮ ᱢᱮᱛᱟᱜ ᱠᱟᱱᱟ ᱵᱟᱹᱫᱽ ᱢᱩᱪᱟᱹᱫ ᱜᱟᱹᱰᱭᱟᱹ᱾ ᱟᱨ ᱱᱚᱜᱼᱚᱭ ᱛᱟᱞᱮ ᱱᱚᱛᱮ ᱠᱷᱚᱱ ᱫᱚ ᱵᱟᱹᱫᱽ ᱮᱛᱚᱦᱚᱵ ᱮᱱᱟ ᱥᱮ, ᱚᱱᱟᱛᱮ ᱵᱟᱹᱫᱽ ᱨᱮᱱᱟᱜ ᱢᱩᱪᱟᱹᱫ ᱨᱮ ᱜᱟᱹᱰᱭᱟᱹ ᱢᱮᱱᱟᱜ ᱠᱷᱟᱹᱛᱤᱨ ᱵᱟᱹᱫᱽ ᱢᱩᱪᱟᱹᱫ ᱜᱟᱹᱰᱭᱟᱹ ᱞᱮ ᱧᱩᱛᱩᱢ ᱟᱠᱟᱫᱼᱟ᱾ ᱱᱚᱛᱮ ᱨᱮ ᱢᱟᱢᱚ ᱛᱟᱹᱠᱤᱱ ᱠᱤᱱ ᱦᱟᱞᱟᱝᱮᱫᱼᱟ ᱢᱟᱛᱠᱚᱢ᱾ ᱫᱟᱨᱮ ᱛᱤᱱᱟᱹᱜ ᱫᱟᱨᱮ ᱧᱩᱨ ᱟᱠᱟᱱᱟ᱾ ᱛᱤᱨᱮᱵᱮᱱ ᱦᱟᱞᱟᱝ ᱪᱟᱵᱟᱭᱟ ᱢᱟᱢᱚ? ᱦᱟᱞᱟᱝ ᱪᱟᱵᱟᱭᱟᱞᱤᱧ ᱛᱮᱦᱮᱧ ᱢᱟ ᱱᱚᱜᱼᱚ ᱱᱚᱝᱠᱟ ᱫᱚ᱾ ᱵᱟᱝ ᱫᱚ ᱧᱩᱨ ᱜᱮ ᱵᱟᱝ ᱧᱩᱨ ᱠᱟᱱᱟ᱾ ᱟᱨᱦᱚᱸ ᱧᱩᱨᱩᱜ ᱠᱟᱱ ᱜᱮᱭᱟ ᱛᱚ ᱱᱚᱜᱼᱚᱭ᱾ ᱚᱱᱮ᱾ ᱱᱮᱜᱼᱮ ᱛᱟᱨᱟ ᱟᱞᱮᱭᱤᱡ ᱦᱤᱨᱳᱭ ᱦᱮᱡ ᱮᱱᱟ᱾ ᱦᱤᱨᱳ ᱛᱟᱞᱮ᱾ ᱢᱟᱛᱠᱚᱢ ᱦᱟᱞᱟᱝ ᱮᱢ ᱦᱮᱡ ᱟᱠᱟᱱᱟ? ᱢᱟᱛᱠᱚᱢ ᱦᱟᱞᱟᱝ ᱮᱢ ᱦᱮᱡ ᱟᱠᱟᱱᱟ? ᱵᱟᱭ ᱥᱤᱛᱩᱝ ᱠᱟᱱᱟ ᱵᱟᱹᱵᱩ? ᱩᱢᱩᱞ ᱟᱠᱟᱱᱟᱢ? ᱦᱮᱸ᱾ ᱛᱮᱦᱮᱧ ᱫᱚ ᱵᱟᱝ ᱫᱚ ᱨᱮᱭᱟᱲ ᱠᱟᱱ ᱜᱮᱭᱟ᱾ ᱦᱮᱸ, ᱛᱮᱦᱮᱧ ᱫᱚ ᱨᱮᱭᱟᱲ ᱫᱷᱟᱨᱟ ᱧᱚᱜ ᱵᱩᱡᱷᱟᱹᱜᱼᱟ᱾ ᱥᱤᱛᱩᱝ ᱨᱮ ᱪᱮᱫ ᱞᱮᱠᱟᱭ ᱫᱟᱹᱲᱮᱫ ᱛᱟᱞᱮᱭᱟ ᱟᱞᱮ ᱜᱤᱫᱽᱨᱟᱹ᱾ ᱛᱤᱱᱟᱹᱜ ᱫᱟᱹᱨᱭᱟᱹ ᱢᱟᱛᱠᱚᱢ ᱧᱩᱨ ᱟᱠᱟᱱᱟ᱾ ᱢᱟᱹᱭ ᱜᱤᱫᱽᱨᱟᱹ ᱛᱟᱞᱮ ᱦᱟᱞᱟᱝᱮᱫᱼᱟ᱾ ᱛᱤᱱᱟᱹᱜ ᱰᱷᱮᱨ ᱮᱢ ᱦᱟᱞᱟᱝ ᱠᱮᱫᱟ? ᱵᱟᱵᱟ ᱨᱮ᱾ ᱦᱮᱸ, ᱵᱟᱹᱵᱩ ᱛᱟᱞᱮ᱾ ᱛᱤᱱᱟᱹᱜ ᱮᱢ ᱦᱟᱞᱟᱝ ᱠᱮᱫᱟ ᱵᱟᱹᱵᱩ? ᱜᱚᱜᱚ, पैर से ᱢᱟᱭᱟᱝ गिर रहा है᱾ ᱤᱱᱟᱹᱜ ᱜᱮᱯᱮ ᱦᱟᱞᱟᱝ ᱠᱟᱜᱼᱟ? ᱱᱤᱛ ᱱᱤᱛ ᱜᱮ᱾ ᱤᱭᱟᱹ, ᱵᱞᱟᱰ ᱤᱭᱟᱹ ᱞᱟᱴᱟ᱾ ᱵᱟᱹᱵᱩ, ᱪᱮᱫ ᱮᱢ ᱪᱤᱠᱟᱹᱭᱮᱫᱼᱟ? ᱢᱟᱛᱠᱚᱢ ᱮᱢ ᱦᱟᱞᱟᱝᱮᱫᱼᱟ? ᱪᱮᱫ? ᱢᱟᱛᱠᱚᱢ ᱮᱢ ᱦᱟᱞᱟᱝᱮᱫᱼᱟ? ᱵᱟᱹᱵᱩ ᱛᱟᱞᱮ ᱦᱟᱞᱟᱝᱮᱫᱼᱟᱭ ᱢᱟᱛᱠᱚᱢ᱾ ᱵᱟᱹᱵᱩ, ᱪᱮᱫ ᱮᱢ ᱦᱟᱞᱟᱝᱮᱫᱼᱟ? ᱞᱟᱹᱭ ᱢᱮᱥᱮ᱾ ᱪᱮᱫ ᱮᱢ ᱦᱟᱞᱟᱝᱮᱫᱼᱟ ᱵᱟᱹᱵᱩ? ᱠᱟᱛᱚᱢ᱾ ᱢᱟ, ᱠᱟᱛᱚᱢ ᱥᱮ ᱢᱟᱛᱠᱚᱢ? ᱞᱮ ᱢᱟ᱾ ᱢᱟ᱾ ᱛᱚ᱾ ᱛᱚ᱾ ᱠᱚᱢ᱾ ᱠᱚᱢ᱾ ᱢᱟᱛᱠᱚᱢ᱾ ᱠᱟᱛᱚᱢ᱾ ᱵᱟᱵᱟ, ᱵᱟᱵᱟ᱾ ᱵᱟᱵᱟ, ᱦᱟᱹᱱᱤ ᱵᱟᱵᱟ᱾ ᱵᱟᱵᱟᱭ ᱦᱟᱞᱟᱝᱮᱫᱼᱟ᱾ ᱵᱟᱵᱩ, ᱟᱢᱟᱜ ᱧᱩᱛᱩᱢ ᱪᱮᱫ ᱛᱟᱭ? ᱟᱱᱟᱢ᱾ ᱵᱟᱵᱩ᱾ ᱟ ᱵᱟᱵᱩ᱾ ᱵᱟᱵᱩ, ᱢᱟᱦᱟᱜ ᱧᱩᱛᱩᱢ ᱪᱮᱫ ᱛᱟᱭ? ᱚᱱᱟ ᱥᱩᱨ ᱨᱮᱫᱚ ᱵᱟᱢ ᱧᱮᱞᱚᱜ ᱫᱚ᱾ ᱩᱱᱟᱹᱜ ᱥᱩᱨ ᱨᱮᱫᱚ ᱵᱟᱢ ᱧᱮᱞᱚᱜ ᱫᱚ᱾ ᱮ ᱵᱟᱵᱩ᱾ ᱮ ᱵᱟᱵᱩ, ᱟᱢᱟᱜ ᱧᱩᱛᱩᱢ ᱪᱮᱫ ᱛᱟᱢ? ᱟᱢᱟᱜ ᱧᱩᱛᱩᱢ ᱪᱮᱫ ᱛᱟᱢ? ᱞᱟᱹᱭ ᱢᱮ, ᱟᱫᱚ ᱚᱱᱠᱟ᱾ ᱪᱟᱯᱟᱫ ᱜᱤᱰᱤᱭᱮᱫᱼᱟᱢ ᱞᱟᱹᱭ ᱟᱨᱦᱚᱸ᱾ ᱢᱮ, ᱫᱮᱠᱷᱟᱱ ᱰᱩᱢ ᱠᱤᱨᱤᱧᱟᱢ ᱠᱟᱱᱟ, ᱛᱤᱧᱟ, ᱯᱩᱪᱠᱟᱹ ᱛᱤᱧᱟ᱾ ᱱᱩᱠᱩ ᱱᱚᱰᱮ ᱪᱮᱫ ᱠᱚ ᱪᱤᱠᱟᱹᱭᱮᱫᱼᱟ? ᱪᱮᱫ ᱯᱮ ᱪᱤᱠᱟᱹᱭᱮᱫᱼᱟ ᱨᱮ ᱚᱱᱛᱮ ᱨᱮ? ᱦᱟᱱᱮ ᱟᱹᱭ ᱦᱟᱸᱰᱮ ᱫᱟᱨᱮ ᱨᱮ ᱫᱮᱡ ᱟᱠᱟᱱᱟᱭ ᱢᱤᱫ ᱦᱚᱲ ᱛᱟᱞᱮ᱾ ᱪᱮᱫ ᱱᱚᱣᱟ ᱫᱚ? ᱛᱤᱨᱤᱞ, ᱛᱤᱨᱤᱞ ᱵᱤᱞᱤ ᱠᱚ ᱛᱤᱭᱳᱜᱮᱜᱼᱟ᱾ ᱚᱠᱟᱨᱮᱢ ᱫᱮᱡ ᱮᱱᱟ? ᱟᱬᱜᱚᱱ ᱢᱮ ᱩᱱᱟᱹᱜ ᱪᱚᱴ ᱫᱚ᱾ ᱪᱤᱠᱟᱹᱭᱟᱵᱤᱱ? ᱦᱮᱸ ᱜᱚ᱾ ᱛᱤᱭᱳᱜᱟᱵᱤᱱ ᱱᱚᱣᱟ ᱛᱮ᱾ ᱟᱨ ᱱᱤᱱᱟᱹᱜ ᱞᱮ ᱛᱤᱭᱳᱜ ᱟᱠᱟᱫ ᱠᱚᱣᱟ᱾ ᱯᱟᱹᱪᱷᱞᱟᱹ ᱞᱮᱵᱮᱫ ᱠᱚᱣᱟᱵᱤᱱ᱾ ᱟᱨ ᱵᱤᱴᱤ ᱛᱟᱞᱮ ᱟᱬᱜᱚᱭᱮᱱᱟᱭ᱾ ᱛᱤᱱᱟᱹᱜ ᱢᱮᱦᱱᱚᱛ ᱠᱮᱜᱼᱟᱭ᱾ ᱟᱹᱰᱤ ᱪᱮᱛᱟᱱ ᱛᱟᱞᱮ ᱫᱮᱡ ᱞᱮᱱᱟᱭ᱾ ᱟᱨ ᱠᱤᱱ ᱛᱤᱭᱳᱜ ᱵᱤᱰᱟᱹᱣ ᱠᱚᱣᱟ᱾ ᱱᱚᱣᱟ ᱫᱷᱟᱨᱮ ᱫᱚ ᱯᱩᱨᱟᱹ ᱵᱤᱞᱤ ᱵᱤᱞᱤ ᱫᱷᱟᱨᱟ ᱧᱮᱞᱚᱜ ᱠᱟᱱᱟ ᱠᱚ, ᱟᱫᱚ ᱵᱟᱠᱚ ᱥᱮᱴᱮᱨᱚᱜᱼᱟ ᱥᱮ ᱱᱚᱣᱟ ᱯᱟᱥᱴᱟ ᱫᱚ᱾ ᱵᱟᱹᱵᱩᱣᱟᱜ ᱱᱟᱣᱟ ᱴᱚᱯᱤ ᱛᱟᱦᱮᱸ ᱡᱮ ᱵᱟᱹᱵᱩ ᱠᱤᱨᱤᱧ ᱟᱠᱟᱫᱮᱭᱟ ᱠᱚ ᱢᱮᱞᱟ ᱨᱮ᱾ ᱟᱨ ᱩᱫᱽᱜᱟᱹᱨ ᱪᱟᱵᱟᱭᱮᱱ ᱛᱟᱞᱮᱭᱟᱭ᱾ ᱩᱫᱽᱜᱟᱹᱨ ᱮᱱᱟᱢ ᱪᱮ ᱵᱟᱵᱟ? ᱦᱮᱸ᱾ ᱩᱫᱽᱜᱟᱹᱨ ᱮᱱᱟᱭ ᱵᱟᱹᱵᱩ᱾ ᱱᱮ, ᱱᱮ᱾ ᱦᱚᱨᱚᱜᱟᱢ? ᱚᱱᱛᱮ ᱠᱚᱫᱚ ᱦᱟᱞᱟᱝ ᱠᱚ ᱛᱮ᱾ ᱦᱳᱭ᱾ ᱚᱱᱟ ᱫᱚ ᱢᱤᱫᱴᱟᱝ ᱚᱱᱟ ᱯᱟᱹᱪᱷᱞᱟᱹ᱾ ᱚᱠᱟᱨᱮ? ᱚᱱᱟ ᱫᱚ᱾ ᱱᱤᱛᱚᱜ ᱵᱟᱹᱧ ᱠᱚᱭᱚᱜ ᱧᱮᱞ ᱧᱟᱢ ᱞᱮᱫᱟ ᱥᱮ ᱪᱮᱫ ᱞᱮᱠᱟ᱾ ᱚᱸᱰᱮ ᱵᱤᱞᱤᱭᱟᱜ ᱢᱤᱫᱴᱟᱝ ᱠᱤᱱ ᱧᱟᱢ ᱟᱠᱟᱫᱼᱟ᱾ ᱠᱮᱴᱮᱡ ᱜᱮᱭᱟ᱾ ᱱᱟᱭ, ᱱᱮ ᱡᱚᱢ᱾ ᱢᱤᱫᱴᱤᱡ ᱩᱰᱩᱠ ᱢᱮ, ᱢᱤᱫᱴᱤᱡ ᱩᱰᱩᱠ ᱢᱮ᱾ ᱟᱭᱳ᱾ ᱡᱚᱢᱮᱜᱼᱟ ᱠᱤᱱ᱾ ᱥᱤᱵᱤᱞ ᱵᱩᱡᱷᱟᱹᱜ ᱠᱟᱱᱟ᱾ ᱱᱚᱝᱠᱟ ᱡᱚᱢ ᱢᱮ᱾ ᱱᱤᱛᱚᱜ ᱫᱚᱞᱮ ᱥᱮᱴᱮᱨ ᱮᱱᱟ ᱚᱲᱟᱜ ᱥᱩᱨ, ᱟᱨ ᱱᱩᱭ ᱫᱚ ᱯᱤᱪᱚ ᱨᱮ ᱫᱩᱲᱩᱵ ᱩᱛᱟᱹᱨ ᱮᱱᱟᱭ ᱛᱟᱞᱮ᱾ ᱪᱩᱵᱟᱹᱜ ᱮᱱᱟᱭ ᱪᱮ ᱪᱮᱠᱟᱭᱮᱱᱟᱭ? ᱵᱟᱭ ᱪᱮᱠᱟ ᱠᱚᱜᱼᱟ, ᱠᱷᱟᱹᱞᱤ ᱛᱮᱜᱮ ᱪᱮ? ᱦᱚᱸ, ᱪᱟᱵᱟᱭᱮᱱᱟ᱾ ᱚᱲᱟᱜ ᱞᱮ ᱥᱮᱴᱮᱨ ᱮᱱᱟ, ᱫᱟᱜ ᱠᱚ ᱛᱮᱛᱟᱝ ᱟᱹᱜᱩ ᱠᱮᱫ ᱞᱮᱭᱟ ᱱᱤᱛᱚᱜ ᱫᱚ᱾ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱦᱮᱸ ᱪᱮ ᱵᱟᱹᱵᱩ?